ᱱᱤᱛᱚᱜ ᱜᱮ ᱱᱩᱭ ᱱᱚᱵᱤᱱ ᱥᱚᱨᱠᱟᱨ ᱵᱟᱝ ᱫᱚ ᱞᱮᱞᱦᱟ ᱜᱮ, ᱵᱟᱝ ᱫᱚ ᱚᱠᱟ ᱞᱮᱠᱟᱱ ᱜᱮ, ᱚᱱᱟ ᱫᱚ ᱵᱟᱭ ᱨᱚᱲᱚᱜᱚᱜ ᱠᱟᱱᱟ᱾ ᱤᱠᱷᱟᱹᱱ ᱟᱵᱚ ᱱᱩᱭ ᱦᱚᱸᱵᱚᱱ ᱫᱮᱠᱷᱟᱣᱟᱭᱟ ᱡᱮ ᱟᱢᱟᱜ ᱥᱟᱥᱚᱱ ᱛᱮ ᱟᱞᱮ ᱫᱚ ᱵᱟᱞᱮ ᱠᱩᱥᱤᱜ ᱠᱟᱱᱟ ᱥᱚᱨᱠᱟᱨ, ᱟᱨ ᱟᱢ ᱡᱟᱦᱟᱸ ᱦᱚᱨ ᱛᱮ ᱟᱹᱫᱤᱵᱟᱹᱥᱤ ᱤᱫᱤᱭᱮᱫ ᱞᱮᱭᱟ, ᱱᱚᱣᱟ ᱦᱚᱨ ᱛᱮᱫᱚ ᱟᱹᱫᱤᱵᱟᱹᱥᱤ ᱫᱚᱞᱮ ᱢᱩᱪᱟᱹᱫ ᱪᱟᱵᱟ ᱩᱛᱟᱹᱨᱚᱜᱼᱟ᱾ ᱱᱚᱣᱟ ᱫᱚ ᱦᱤᱱᱫᱩ ᱨᱟᱥᱴᱨᱚ ᱫᱚ ᱵᱟᱝ ᱠᱟᱱᱟ, ᱡᱮ ᱨᱟᱥᱴᱨᱚ ᱦᱚᱸ ᱵᱟᱝ ᱠᱟᱱᱟ, ᱱᱚᱣᱟ ᱫᱚ ᱢᱤᱫᱴᱟᱝ ᱥᱤᱧᱚᱛ ᱫᱤᱥᱚᱢ ᱠᱟᱱᱟ᱾ ᱟᱵᱚᱨᱮᱱ ᱦᱟᱯᱲᱟᱢ ᱠᱚᱠᱚ ᱢᱟᱜ ᱛᱩᱫ ᱟᱠᱟᱫ ᱱᱚᱣᱟ ᱥᱤᱧᱚᱛ ᱫᱤᱥᱚᱢ, ᱱᱚᱣᱟ ᱥᱤᱧᱚᱛ ᱫᱤᱥᱚᱢ ᱫᱚ ᱟᱵᱚᱣᱟᱜ ᱠᱟᱱᱟ, ᱟᱹᱫᱤᱢ ᱠᱚᱣᱟᱜ ᱠᱟᱱᱟ, ᱠᱷᱮᱨᱣᱟᱲ ᱦᱚᱯᱚᱱᱟᱜ ᱠᱟᱱᱟ᱾ ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱩᱲᱤᱥᱥᱟ ᱯᱚᱱᱚᱛ ᱵᱷᱚᱸᱡᱽ ᱫᱤᱥᱚᱢ, ᱥᱟᱶᱨᱮ ᱢᱮᱱᱟᱜ ᱟᱠᱟᱫᱮᱭᱟ ᱤᱧᱤᱡ ᱪᱮᱭᱟᱨᱢᱮᱱ ᱥᱟᱶᱛᱟ ᱢᱟᱰᱣᱟ ᱪᱟᱭᱨᱮᱛ, ᱤᱧ ᱫᱚ ᱥᱟᱶᱛᱟ ᱢᱟᱰᱣᱟ ᱥᱩᱛᱨᱮᱛ᱾ ᱟᱫᱚ ᱛᱮᱦᱮᱧ ᱟᱯᱮ ᱠᱚ ᱛᱩᱞᱩᱡ ᱢᱤᱫ ᱥᱟᱸᱫᱮᱥ ᱟᱨ ᱵᱟᱝᱠᱷᱟᱱ ᱱᱮᱣᱛᱟ ᱜᱤᱨᱟᱹ ᱵᱟᱲᱟᱭ ᱦᱚᱪᱚ ᱥᱟᱱᱟ ᱟᱠᱟᱫ ᱞᱤᱧᱟ᱾ ᱢᱟ ᱥᱟᱱᱟᱢ ᱠᱚ ᱵᱟᱲᱟᱭ ᱠᱟᱜ ᱛᱟᱵᱚᱱ ᱯᱮ᱾ ᱥᱟᱱᱟᱢ ᱛᱮᱦᱮᱧᱟᱜ ᱱᱚᱣᱟ ᱱᱮᱣᱛᱟ ᱜᱤᱨᱟᱹ ᱫᱚ ᱥᱟᱱᱟᱢ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱥᱟᱶᱛᱮ ᱥᱟᱱᱟᱢ ᱟᱵᱚᱨᱮᱱ ᱥᱟᱱᱛᱟᱲ ᱯᱚᱨᱡᱟ ᱠᱚ᱾ ᱟᱫᱚ ᱢᱟ, ᱟᱵᱚᱭᱤᱡ ᱪᱮᱭᱟᱨᱢᱮᱱ ᱜᱚᱢᱠᱮ ᱟᱯᱮ ᱛᱩᱞᱩᱡ ᱢᱤᱫ ᱱᱮᱣᱛᱟ ᱜᱤᱨᱟᱹ ᱠᱟᱛᱷᱟ ᱠᱤᱱ ᱫᱚᱦᱚᱭᱮᱫᱼᱟ᱾ ᱡᱚᱦᱟᱨ ᱜᱮ᱾ ᱟᱹᱞᱤᱧ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱳᱰᱤᱥᱟ, ᱨᱟᱭᱨᱚᱝᱯᱩᱨ, ᱥᱟᱶᱛᱟ ᱢᱟᱰᱣᱟ ᱪᱟᱭᱨᱮᱛ ᱦᱤᱥᱟᱹᱵ ᱛᱮ ᱞᱤᱧ ᱞᱟᱹᱭᱮᱜᱼᱟ, ᱥᱚᱱᱫᱮᱥ ᱞᱤᱧ ᱮᱢᱟᱯᱮ ᱠᱟᱱᱟ, ᱱᱮᱣᱛᱟ ᱞᱤᱧ ᱮᱢᱟᱯᱮ ᱠᱟᱱᱟ᱾ ᱫᱟᱨᱟᱭ ᱠᱟᱱ 23-24 ᱥᱮᱯᱴᱮᱢᱵᱚᱨ ᱟᱵᱚ ᱟᱥᱮᱠᱟ ᱨᱟᱭᱨᱚᱝᱯᱩᱨ ᱴᱟᱺᱰᱤ ᱨᱮ, ᱜᱚᱰᱟ ᱨᱮ ᱟᱹᱰᱤ ᱢᱟᱨᱟᱝ ᱫᱩᱯᱲᱩᱵ ᱥᱮᱢᱞᱮᱫ ᱫᱚᱦᱚ ᱟᱠᱟᱱᱟ᱾ ᱚᱱᱟ ᱥᱮᱢᱞᱮᱫ ᱨᱮ ᱟᱹᱫᱤᱵᱟᱹᱥᱤ ᱠᱚ, ᱠᱷᱮᱨᱣᱟᱲ ᱦᱚᱯᱚᱱ ᱠᱚ ᱡᱮᱢᱚᱱ ᱵᱟᱹᱲᱛᱤ ᱛᱮ ᱵᱟᱹᱲᱛᱤ ᱦᱮᱡ ᱠᱟᱛᱮ ᱪᱮᱫ ᱞᱮᱠᱟ ᱛᱮᱵᱚᱱ ᱜᱮᱞᱮ ᱵᱤᱞᱤ ᱦᱚᱪᱚᱭᱟ, ᱚᱱᱟ ᱱᱮᱣᱛᱟ ᱛᱟᱦᱮᱱ ᱠᱟᱱᱟ᱾ ᱟᱨ ᱟᱯᱮ ᱠᱚ ᱛᱩᱞᱩᱡ ᱱᱚᱣᱟ ᱜᱮ ᱜᱚᱲᱚ ᱛᱟᱦᱮᱱ ᱠᱟᱱᱟ, ᱟᱯᱮ ᱠᱚᱯᱮ ᱥᱮᱴᱮᱨᱚᱜᱼᱟ ᱟᱨ ᱟᱯᱮ ᱠᱚ ᱱᱚᱣᱟ ᱫᱩᱯᱲᱩᱵ ᱨᱮ ᱜᱮᱞᱮ ᱵᱤᱞᱤ ᱦᱚᱪᱚᱭᱟᱯᱮ᱾ ᱟᱨ ᱦᱤᱡᱩᱜ ᱠᱟᱱ ᱫᱤᱱ ᱨᱮ ᱥᱚᱨᱠᱟᱨ ᱚᱠᱟ ᱞᱮᱠᱟᱛᱮ ᱟᱵᱚᱣᱟᱜ ᱡᱩᱢᱤᱫ ᱵᱚᱱ ᱫᱮᱠᱷᱟᱣᱮᱭᱟ ᱟᱨ ᱚᱠᱟ ᱞᱮᱠᱟᱛᱮ ᱟᱵᱚᱣᱟᱜ ᱡᱟᱹᱛᱤ ᱥᱟᱶᱛᱟ ᱨᱟᱭᱨᱤᱛ ᱵᱚᱱ ᱵᱟᱧᱪᱟᱣᱟ, ᱚᱱᱟ ᱤᱫᱤ ᱠᱟᱛᱮ ᱫᱩ ᱫᱮᱞᱟ ᱦᱩᱭ ᱟᱠᱟᱱᱟ᱾ ᱟᱨ ᱚᱱᱟ ᱤᱫᱤ ᱠᱟᱛᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱢᱟ ᱟᱹᱛᱩ ᱢᱟᱹᱡᱷᱤ, ᱯᱚᱨᱡᱟ, ᱯᱤᱲ ᱯᱟᱨᱜᱟᱱᱟ, ᱜᱷᱟᱴ ᱯᱟᱨᱜᱟᱱᱟ, ᱪᱟᱸᱜᱟ ᱥᱮᱢᱞᱮᱫ ᱟᱥᱲᱟ ᱟᱨ ᱢᱩᱬᱩᱫ ᱥᱮᱢᱞᱮᱫ ᱠᱚ ᱡᱟᱦᱟᱸ ᱜᱮ ᱱᱟᱜ ᱢᱮᱱᱟᱜ ᱟᱠᱟᱫ ᱯᱮ ᱮᱴᱟᱜ ᱯᱚᱱᱚᱛ ᱠᱚᱨᱮᱱ, ᱡᱚᱛᱚ ᱯᱚᱱᱚᱛ ᱨᱮᱱ ᱜᱮ ᱱᱮᱣᱛᱟ ᱵᱟᱨᱛᱮᱜ ᱠᱟᱱᱟ ᱯᱮ᱾ ᱟᱨ ᱦᱤᱡᱩᱜ ᱠᱟᱱ ᱫᱤᱱ ᱨᱮ 23 ᱟᱨ 24 ᱥᱚᱱᱤᱵᱟᱨ ᱟᱨ ᱨᱚᱵᱤᱵᱟᱨ ᱡᱮᱢᱚᱱ ᱪᱮᱫ ᱞᱮᱠᱟ ᱛᱮᱯᱮ ᱥᱮᱴᱮᱨᱚᱜᱼᱟ, ᱟᱹᱰᱤ ᱵᱟᱹᱲᱛᱤ ᱛᱮ ᱵᱟᱹᱲᱛᱤ ᱥᱚᱨᱠᱟᱨ ᱵᱚ ᱫᱮᱠᱷᱟᱣᱟᱭᱟ᱾ ᱦᱤᱡᱩᱜ ᱠᱟᱱ ᱫᱤᱱ ᱨᱮ ᱡᱟᱦᱟᱸ ᱛᱟᱦᱮᱱ ᱠᱟᱱᱟ UCC ᱟᱨ ᱮᱢᱟᱱ ᱛᱮᱢᱟᱱ ᱟᱨ ᱦᱤᱱᱫᱩ ᱨᱟᱥᱴᱨᱚ ᱥᱚᱨᱠᱟᱨ ᱡᱟᱦᱟᱱᱟᱜ ᱡᱳᱡᱚᱱᱟ ᱮᱢᱟᱱ ᱛᱮᱢᱟᱱ ᱠᱷᱚᱡ ᱠᱚᱨᱟᱣ ᱥᱟᱱᱟᱭᱮ ᱠᱟᱱᱟ, ᱚᱱᱟ ᱞᱮᱠᱟᱱᱟᱜ ᱟᱞᱚᱭ ᱦᱩᱭ ᱫᱟᱲᱮᱭᱟᱜ ᱢᱟ᱾ ᱟᱵᱚᱣᱟᱜ ᱡᱩᱢᱤᱫ ᱵᱚᱱ ᱫᱮᱠᱷᱟᱣᱮᱭᱟ᱾ ᱟᱨ ᱚᱱᱟ ᱞᱮᱠᱟᱛᱮ ᱟᱯᱮ ᱠᱚᱴᱷᱮᱱ ᱱᱮᱣᱛᱟ ᱛᱟᱦᱮᱱ ᱠᱟᱱᱟ᱾ ᱟᱨ ᱛᱮᱦᱮᱧ ᱱᱚᱣᱟ ᱞᱤᱧ ᱢᱮᱱᱟ, ᱛᱮᱦᱮᱧ ᱵᱤᱥᱠᱚᱨᱢᱟ, ᱵᱤᱥᱠᱚᱨᱢᱟ ᱫᱚ ᱟᱵᱚᱣᱟᱜ ᱫᱚ ᱵᱚᱭᱦᱟ ᱵᱟᱝ ᱠᱟᱱᱟ, ᱠᱷᱮᱨᱣᱟᱲ ᱠᱚᱣᱟᱜ ᱫᱚ ᱵᱟᱝ ᱠᱟᱱᱟ, ᱠᱟᱢᱟᱨ ᱠᱚᱣᱟᱜ ᱠᱟᱱᱟ, ᱵᱷᱟᱹᱛᱤ ᱵᱚᱸᱜᱟ ᱠᱟᱱᱟ᱾ ᱚᱱᱟ ᱵᱷᱟᱹᱛᱤ ᱵᱚᱸᱜᱟ ᱨᱮ ᱡᱮᱢᱚᱱ ᱠᱟᱢᱟᱨ ᱵᱚᱸᱜᱟ ᱨᱮ ᱟᱵᱚ ᱟᱞᱚᱵᱚᱱ ᱵᱮᱵᱩᱞᱩᱜ ᱢᱟ, ᱟᱞᱚᱵᱚᱱ ᱪᱟᱞᱟᱜ ᱢᱟ, ᱟᱞᱚᱵᱚᱱ ᱵᱩᱞᱩᱜ ᱢᱟ᱾ ᱟᱨ ᱟᱵᱚᱣᱟᱜ ᱵᱚᱸᱜᱟ ᱵᱩᱨᱩ ᱫᱷᱤᱨᱤ ᱫᱟᱨᱮ ᱡᱟᱦᱟᱸ ᱢᱮᱱᱟᱜ ᱛᱟᱵᱚᱱᱟ, ᱚᱱᱟ ᱫᱷᱤᱨᱤ ᱫᱟᱨᱮ ᱵᱚᱸᱜᱟ ᱵᱩᱨᱩ ᱨᱮᱜᱮ ᱵᱚᱱ ᱡᱮᱢᱚᱱ ᱢᱚᱱ ᱵᱚᱱ ᱮᱢᱟ, ᱟᱵᱚᱣᱟᱜ ᱨᱟᱭᱨᱤᱛ ᱵᱚᱸᱜᱟ ᱵᱩᱨᱩ ᱫᱷᱚᱨᱚᱢ ᱠᱚᱨᱚᱢ ᱪᱮᱫ ᱞᱮᱠᱟ ᱛᱮᱵᱚᱱ ᱵᱟᱧᱪᱟᱣᱟ, ᱚᱱᱟ ᱞᱮᱠᱟ ᱵᱚᱱ ᱪᱟᱞᱟᱜ ᱢᱟ᱾ ᱢᱟ ᱤᱱᱟᱹ ᱢᱮᱱ ᱠᱟᱛᱮ ᱜᱮ ᱟᱹᱞᱤᱧ ᱯᱟᱥᱴᱟ ᱠᱷᱚᱱ ᱡᱚᱦᱟᱨ ᱜᱮ᱾ ᱢᱟ ᱢᱩᱪᱟᱹᱫ ᱠᱮᱫ ᱞᱤᱧ᱾ ᱦᱳᱭ ᱵᱚᱭᱦᱟ, ᱚᱱᱟ ᱠᱟᱛᱷᱟ ᱯᱮ ᱩᱭᱦᱟᱹᱨ ᱫᱚᱦᱚ ᱠᱟᱜ ᱛᱟᱵᱚᱱᱟ᱾ ᱥᱟᱱᱟᱢ ᱯᱚᱱᱚᱛ ᱨᱤᱱ, ᱳᱰᱤᱥᱟ, ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ, ᱥᱟᱱᱟᱢ ᱯᱚᱱᱚᱛ ᱨᱤᱱ ᱜᱮ ᱟᱹᱫᱤᱵᱟᱹᱥᱤ ᱠᱚ, ᱟᱵᱚ ᱥᱟᱱᱛᱟᱲ ᱦᱚᱯᱚᱱ ᱠᱚ ᱠᱚ ᱫᱩ ᱫᱮᱞᱟ ᱟᱠᱟᱱ ᱛᱟᱵᱚᱱᱟ᱾ ᱟᱯᱮ ᱦᱚᱸ ᱢᱟ ᱞᱚᱜᱚᱱ ᱯᱮ ᱥᱮᱴᱮᱨᱚᱜ ᱛᱟᱵᱚᱱᱟ᱾ ᱚᱱᱟ ᱫᱚ ᱚᱱᱟ ᱫᱩᱯᱲᱩᱵ ᱠᱟᱱᱟ ᱡᱟᱦᱟᱸ 1977 ᱢᱚᱥᱤᱦᱟ ᱨᱮ, 1977 ᱢᱚᱥᱤᱦᱟ ᱨᱮ, ᱥᱟᱞᱮ ᱨᱮ ᱡᱟᱦᱟᱸ ᱵᱮᱛᱠᱩᱸᱫᱽᱨᱤ ᱰᱟᱹᱦᱤ ᱨᱮ ᱢᱟᱨᱟᱝ ᱫᱩᱯᱲᱩᱵ ᱦᱩᱭ ᱞᱮᱱᱟ, ᱯᱟᱨᱟᱵᱽ ᱯᱩᱱᱟᱹᱭ ᱤᱫᱤ ᱠᱟᱛᱮ, ᱡᱟᱹᱛᱤ ᱥᱟᱶᱛᱟ ᱤᱫᱤ ᱠᱟᱛᱮ, ᱫᱷᱚᱨᱚᱢ ᱤᱫᱤ ᱠᱟᱛᱮ᱾ ᱚᱱᱟ ᱫᱩᱯᱲᱩᱵ ᱜᱮ, ᱚᱱᱟ ᱞᱮᱠᱟᱱᱟᱜ ᱜᱮ ᱨᱟᱭᱨᱚᱝᱯᱩᱨ ᱟᱥᱮᱠᱟ ᱢᱟᱱᱮ ᱥᱮᱢᱞᱮᱫ ᱟᱹᱢᱟᱹᱞᱤ ᱨᱮ ᱫᱚᱥᱟᱨ ᱫᱷᱟᱣ ᱚᱱᱠᱟᱱ ᱢᱟᱨᱟᱝ ᱫᱩᱯᱲᱩᱵ ᱜᱮ ᱦᱩᱭᱩᱜ ᱠᱟᱱᱟ᱾ ᱥᱟᱱᱟᱢ ᱠᱚ ᱥᱮᱴᱮᱨ ᱯᱮ ᱛᱟᱦᱮᱱ ᱛᱟᱵᱚᱱᱟ᱾ ᱚᱱᱟ ᱨᱤᱱ ᱡᱟᱦᱟᱸ ᱡᱮ ᱵᱮᱛᱠᱩᱸᱫᱽᱨᱤ ᱰᱟᱹᱦᱤ ᱨᱮ ᱡᱟᱦᱟᱸᱭ ᱠᱚ ᱟᱹᱜᱩᱣᱟᱹᱱᱫᱟᱨ ᱠᱚ ᱛᱟᱦᱮᱸ ᱠᱟᱱ ᱛᱟᱵᱚᱱᱟ, ᱚᱱᱟ ᱵᱷᱤᱛᱨᱤ ᱠᱷᱚᱱᱟᱜ ᱢᱤᱫᱴᱟᱝ ᱱᱤᱛᱚᱜ ᱥᱟᱨᱮᱡ ᱟᱠᱟᱱ ᱛᱟᱵᱚᱱᱟ, ᱥᱤᱵᱩ ᱥᱚᱨᱮᱱ ᱜᱚᱢᱠᱮ᱾ ᱩᱱᱤ ᱜᱩᱨᱩ ᱜᱚᱢᱠᱮ ᱛᱩᱞᱩᱡ ᱢᱟᱨᱟᱝ ᱟᱹᱜᱩᱣᱟᱹᱱᱫᱟᱨᱮ ᱛᱟᱦᱮᱸ ᱠᱟᱱᱟ ᱚᱸᱰᱮ, ᱩᱱᱠᱩ ᱠᱚ ᱦᱚᱛᱮ ᱛᱮᱜᱮ᱾ ᱛᱚ ᱩᱱᱤ ᱱᱤᱛᱚᱜ ᱮ ᱜᱚᱡ ᱵᱟᱧᱪᱟᱣ ᱢᱮᱱᱟᱜ ᱟᱠᱟᱫᱮ ᱜᱮᱭᱟ, ᱩᱱᱤ ᱦᱚᱸᱵᱚᱱ ᱟᱹᱜᱩᱭᱮ ᱠᱟᱱᱟ᱾ ᱟᱨ ᱩᱱᱤ ᱵᱚᱱ ᱛᱚᱞᱟᱥᱮᱭᱟ, ᱩᱱᱤ ᱛᱩᱞᱩᱡ ᱵᱚᱱ ᱜᱟᱞᱚᱪᱟ, ᱩᱱᱤ ᱛᱩᱞᱩᱡ ᱵᱚᱱ ᱜᱟᱞᱢᱟᱨᱟᱣᱟ᱾ ᱟᱨ ᱥᱟᱱᱟᱢ ᱠᱩᱲᱤ ᱠᱚᱲᱟ ᱵᱚᱭᱦᱟ ᱵᱩᱦᱤᱱ ᱠᱚ, ᱟᱯᱮ ᱱᱮᱣᱛᱟ ᱟᱨ ᱵᱟᱨᱛᱮ ᱨᱮᱯᱮ ᱛᱟᱦᱮᱱ ᱛᱟᱵᱮᱱᱟ, ᱟᱯᱮ ᱯᱮ ᱞᱚᱜᱚᱱ ᱯᱮ ᱥᱮᱴᱮᱨᱚᱜ ᱜᱮ ᱛᱟᱵᱚᱱᱟ᱾ ᱟᱨ ᱢᱤᱫᱴᱟᱝ ᱠᱟᱛᱷᱟ, ᱡᱟᱦᱟᱸᱭ ᱥᱚᱨᱠᱟᱨ ᱱᱤᱛᱚᱜ ᱦᱤᱱᱫᱩ ᱨᱟᱥᱴᱨᱚᱭᱮᱫᱼᱟᱭ ᱟᱨ ᱵᱟᱝᱠᱷᱟᱱ ᱟᱡᱟᱜ ᱢᱟᱱᱮ ᱢᱤᱫᱴᱟᱝ ᱫᱤᱥᱚᱢ, ᱢᱤᱫᱴᱟᱝ ᱨᱟᱥᱴᱨᱚ, ᱵᱟᱠᱷᱟᱱ ᱢᱤᱫᱴᱟᱝ ᱫᱷᱚᱨᱚᱢ, ᱢᱤᱫᱴᱟᱝ ᱱᱤᱭᱚᱢ, ᱚᱱᱟᱭ ᱞᱟᱹᱜᱩᱭᱮᱫᱼᱟ᱾ ᱤᱠᱷᱟᱹᱱ ᱟᱵᱚ ᱥᱚᱛᱚᱨᱠᱚᱛᱟ ᱛᱟᱦᱮᱱ ᱫᱚᱨᱠᱟᱨᱚᱜ ᱠᱟᱱᱟ, ᱦᱩᱸᱥᱤᱭᱟᱨ ᱛᱟᱦᱮᱱ ᱫᱚᱨᱠᱟᱨᱚᱜ ᱠᱟᱱᱟ᱾ ᱱᱚᱣᱟ ᱫᱚ ᱦᱤᱱᱫᱩ ᱨᱟᱥᱴᱨᱚ ᱫᱚ ᱵᱟᱝ ᱠᱟᱱᱟ, ᱪᱮ ᱨᱟᱥᱴᱨᱚ ᱦᱚᱸ ᱵᱟᱝ ᱠᱟᱱᱟ, ᱱᱚᱣᱟ ᱫᱚ ᱢᱤᱫᱴᱟᱝ ᱥᱤᱧᱚᱛ ᱫᱤᱥᱚᱢ ᱠᱟᱱᱟ᱾ ᱟᱵᱚᱨᱮᱱ ᱦᱟᱯᱲᱟᱢ ᱠᱚᱠᱚ ᱢᱟᱜ ᱛᱩᱫ ᱟᱠᱟᱫ ᱱᱚᱣᱟ ᱥᱤᱧᱚᱛ ᱫᱤᱥᱚᱢ, ᱱᱚᱣᱟ ᱥᱤᱧᱚᱛ ᱫᱤᱥᱚᱢ ᱫᱚ ᱟᱵᱚᱣᱟᱜ ᱠᱟᱱᱟ, ᱟᱹᱫᱤᱢ ᱠᱚᱣᱟᱜ ᱠᱟᱱᱟ, ᱠᱷᱮᱨᱣᱟᱲ ᱦᱚᱯᱚᱱᱟᱜ ᱠᱟᱱᱟ᱾ ᱢᱮᱱᱠᱷᱟᱱ ᱟᱵᱚᱣᱟᱜ ᱫᱤᱥᱚᱢ ᱨᱮ ᱟᱵᱚ ᱵᱟᱝ ᱨᱟᱡᱽ ᱠᱟᱛᱮ ᱟᱠᱚ ᱠᱚ ᱨᱟᱡᱟ᱾ ᱚᱱᱟ ᱠᱷᱟᱹᱛᱤᱨ ᱛᱮᱜᱮ ᱟᱵᱚ ᱱᱚᱣᱟ ᱡᱩᱢᱤᱫ ᱫᱟᱲᱮ ᱦᱚᱸ ᱫᱮᱠᱷᱟᱣ ᱛᱮ ᱦᱩᱭ ᱟᱵᱚᱱᱟ᱾ ᱱᱤᱛᱚᱜ ᱜᱮ ᱱᱩᱭ ᱱᱚᱵᱤᱱ ᱥᱚᱨᱠᱟᱨ ᱵᱟᱝ ᱫᱚᱭ ᱞᱮᱞᱦᱟ ᱜᱮ, ᱵᱟᱝ ᱫᱚ ᱚᱠᱟ ᱞᱮᱠᱟᱱ ᱜᱮ, ᱚᱱᱟ ᱫᱚ ᱵᱟᱭ ᱨᱚᱲᱚᱜᱚᱜ ᱠᱟᱱᱟ᱾ ᱤᱠᱷᱟᱹᱱ ᱟᱵᱚ ᱱᱩᱭ ᱦᱚᱸᱵᱚᱱ ᱫᱮᱠᱷᱟᱣᱟᱭᱟ ᱡᱮ ᱟᱢᱟᱜ ᱥᱟᱥᱚᱱ ᱛᱮ ᱟᱞᱮ ᱫᱚ ᱵᱟᱞᱮ ᱠᱩᱥᱤᱜ ᱠᱟᱱᱟ ᱥᱚᱨᱠᱟᱨ, ᱟᱨ ᱟᱢ ᱡᱟᱦᱟᱸ ᱦᱚᱨᱛᱮ ᱟᱹᱫᱤᱵᱟᱹᱥᱤᱢ ᱤᱫᱤᱭᱮᱫ ᱞᱮᱭᱟ, ᱱᱚᱣᱟ ᱦᱚᱨ ᱛᱮᱫᱚ ᱟᱹᱫᱤᱵᱟᱹᱥᱤ ᱫᱚᱞᱮ ᱢᱩᱪᱟᱹᱫ ᱪᱟᱵᱟ ᱩᱛᱟᱹᱨᱚᱜᱼᱟ᱾ ᱱᱚᱣᱟ ᱠᱚ ᱟᱵᱚ ᱩᱱᱤ ᱥᱚᱨᱠᱟᱨ ᱞᱟᱹᱭᱟᱭ ᱛᱮ ᱦᱩᱭᱩᱜᱼᱟ᱾ ᱟᱵᱚ ᱡᱩᱫᱤ ᱵᱟᱵᱚ ᱞᱟᱹᱭᱟ, ᱩᱱᱤ ᱥᱚᱨᱠᱟᱨᱮ ᱴᱷᱤᱠᱟᱹᱭᱟ ᱪᱮᱠᱟᱛᱮ? ᱢᱟ ᱫᱮᱞᱟ ᱥᱮᱴᱮᱨᱚᱜ ᱛᱟᱵᱚᱱ ᱯᱮ᱾ ᱱᱚᱜᱼᱚᱭ ᱱᱟᱦᱟᱜ ᱥᱮᱯᱴᱮᱢᱵᱚᱨ 23-24 ᱦᱤᱞᱳᱜ ᱟᱯᱮ ᱥᱮᱴᱮᱨ ᱯᱮ ᱛᱟᱦᱮᱱᱟ ᱡᱚᱛᱚ ᱦᱚᱲ ᱜᱮ᱾ ᱫᱤᱥᱚᱢ ᱡᱟᱠᱟᱛ ᱫᱤᱥᱚᱢ ᱨᱮᱱ ᱟᱹᱰᱤ ᱥᱟᱸᱜᱮ ᱱᱟᱦᱟᱜ ᱠᱚ ᱦᱤᱡᱩᱜ ᱠᱟᱱ ᱜᱮᱭᱟ᱾ ᱱᱚᱰᱮ 10 ᱞᱚᱠᱷᱚ ᱯᱞᱟᱥ ᱦᱚᱲ ᱡᱟᱣᱨᱟ ᱨᱮᱭᱟᱜ ᱴᱷᱟᱹᱣᱠᱟᱹ ᱟᱠᱟᱱᱟ᱾ ᱟᱫᱚ ᱚᱱᱟ ᱞᱮᱠᱟ ᱜᱮ ᱢᱟ ᱟᱯᱮ ᱦᱚᱸᱯᱮ ᱥᱮᱴᱮᱨᱚᱜ ᱛᱟᱵᱚᱱᱟ, ᱚᱠᱛᱚ ᱡᱟᱹᱱᱤ ᱥᱮᱴᱮᱨ ᱠᱟᱛᱮ ᱫᱟᱣ ᱦᱟᱛᱟᱣ ᱠᱟᱛᱮ ᱚᱱᱟ ᱫᱩᱯᱲᱩᱵ ᱨᱮᱱᱟᱝ ᱵᱷᱟᱜᱽ ᱯᱮ ᱦᱟᱛᱟᱣ ᱛᱟᱵᱚᱱᱟ ᱟᱨ ᱚᱸᱰᱮᱱᱟᱜ ᱠᱟᱛᱷᱟ ᱯᱮ ᱟᱸᱜᱚᱪ ᱛᱟᱵᱚᱱᱟ᱾